ᱵᱷᱳᱡᱽᱯᱩᱨᱤ ᱠᱷᱚᱡ ᱵᱟᱹᱲᱤᱡ ᱥᱤᱱ ᱱᱮᱛᱟᱨ ᱩᱫᱩᱜ ᱠᱚ ᱮᱦᱚᱵ ᱱᱟ᱾ ᱠᱩᱪ ᱯᱨᱚᱰᱭᱩᱥᱟᱨ, ᱰᱟᱭᱨᱮᱠᱴᱚᱨ ᱥᱮ ᱜᱟᱭᱚᱠ, ᱥᱤᱝᱜᱟᱨ ᱱᱩᱠᱩ, ᱠᱩᱪ ᱤᱭᱩᱴᱩᱵᱟᱨ ᱟᱵᱚ ᱥᱚᱢᱟᱡᱽ ᱠᱚ ᱵᱟᱹᱲᱤᱡ ᱠᱚ ᱮᱦᱚᱵ ᱱᱟ᱾ ᱠᱩᱪ ᱟᱵᱚᱨᱮᱱ ᱥᱟᱢᱟᱡᱤᱠ ᱥᱩᱥᱟᱹᱨᱤᱭᱟᱹ ᱠᱚ ᱢᱮᱱᱟ ᱵᱚᱞᱮ ᱟᱵᱚᱣᱟᱜ ᱥᱚᱢᱟᱡᱽ ᱫᱚ ᱢᱤᱫᱴᱮᱱ ᱛᱚᱣᱟ ᱞᱮᱠᱟᱱ ᱥᱚᱢᱟᱡᱽ ᱠᱟᱱᱟ, ᱞᱮᱠᱤᱱ ᱱᱤᱛᱚᱜ ᱛᱚᱣᱟ ᱞᱮᱠᱟᱱ ᱥᱚᱢᱟᱡᱽ ᱫᱚ ᱵᱟᱝ, ᱱᱤᱛᱚᱜ ᱵᱷᱳᱡᱽᱯᱩᱨᱤᱭᱟᱹ ᱥᱚᱢᱟᱡᱽ ᱠᱟᱱ ᱛᱟᱵᱚᱱᱟ᱾ ᱵᱷᱳᱡᱽᱯᱩᱨᱤ ᱥᱮᱨᱮᱧ ᱪᱮᱫ ᱞᱮᱠᱟᱛᱮ ᱵᱟᱹᱲᱤᱡ ᱵᱟᱹᱲᱤᱡ ᱥᱤᱱ ᱠᱚ ᱩᱫᱩᱜ ᱮᱫᱟ, ᱵᱟᱹᱲᱤᱡ ᱵᱟᱹᱲᱤᱡ ᱵᱷᱤᱰᱤᱭᱳ ᱠᱚ ᱩᱫᱩᱜ ᱮᱫᱟ, ᱚᱱᱠᱟ ᱦᱚᱸ ᱟᱵᱚᱣᱟᱜ ᱥᱚᱢᱟᱡᱽ ᱨᱮ ᱪᱚᱞᱚᱱᱛᱤ ᱪᱟᱞᱟᱜ ᱮᱦᱚᱵ ᱱᱟ᱾ ᱟᱜᱟᱨ ᱱᱤᱛᱚᱜ ᱱᱤᱭᱟᱹ ᱵᱟᱵᱚᱱ ᱨᱩᱠᱟᱹᱣ ᱞᱮᱠᱷᱟᱡ, ᱵᱟᱯᱮ ᱨᱩᱠᱟᱹᱣ ᱠᱷᱟᱡ ᱟᱵᱚ ᱥᱚᱢᱟᱡᱽ ᱥᱩᱥᱟᱹᱨᱤᱭᱟᱹ ᱦᱚᱲ, ᱚᱱᱠᱟᱛᱮ ᱱᱩᱠᱩ ᱵᱟᱹᱭ ᱵᱟᱹᱭᱛᱮ ᱱᱩᱠᱩ ᱤᱭᱩᱴᱩᱵᱟᱨ ᱠᱚ ᱦᱮᱱᱟᱜ ᱠᱚᱣᱟ, ᱰᱟᱭᱨᱮᱠᱴᱚᱨ, ᱯᱨᱚᱰᱭᱩᱥᱟᱨ, ᱱᱩᱠᱩ ᱥᱮᱨᱮᱧ ᱥᱤᱠᱟᱹᱨᱤᱭᱟᱹ ᱠᱚ ᱢᱮᱱᱟᱜ ᱠᱚ, ᱩᱱᱠᱩ ᱵᱟᱹᱭ ᱵᱟᱹᱭᱛᱮ ᱟᱵᱚᱣᱟᱜ ᱥᱚᱢᱟᱡᱽ ᱵᱷᱳᱡᱽᱯᱩᱨᱤ ᱠᱷᱚᱡ ᱵᱟᱹᱲᱤᱡ ᱠᱚ ᱵᱮᱱᱟᱣᱟ ᱟᱨ ᱠᱚ ᱵᱮᱱᱟᱣ ᱠᱟᱱᱟ᱾ ᱱᱤᱭᱟᱹ ᱵᱷᱤᱰᱤᱭᱳ ᱯᱮ, ᱯᱷᱳᱴᱳ ᱯᱮ ᱧᱮᱞ ᱠᱟᱱᱟ ᱡᱟᱹᱱᱤᱡ, ᱱᱤᱭᱟᱹ ᱫᱚ ᱟᱨ ᱡᱮ ᱠᱟᱴᱷᱤᱭᱟᱨ ᱛᱮ ᱢᱤᱫᱴᱮᱱ ᱧᱩᱛᱩᱢ ᱛᱮ ᱤᱭᱩᱴᱩᱵᱽ ᱢᱮᱱᱟᱜᱼᱟ᱾ ᱱᱤᱭᱟᱹ ᱥᱮᱨᱮᱧ ᱠᱚ ᱵᱮᱱᱟᱣ ᱮᱫᱟ, ᱟᱯᱞᱳᱰ ᱫᱟᱠᱚ᱾ ᱩᱱᱠᱩ ᱚᱱᱟ ᱵᱟᱹᱲᱤᱡ ᱫᱚ ᱵᱟᱹᱧ ᱢᱮᱛᱟ ᱠᱚ ᱠᱟᱱᱟ, ᱵᱟᱹᱲᱤᱡ ᱵᱟᱹᱲᱤᱡ ᱥᱮᱨᱮᱧ ᱠᱚ ᱵᱮᱱᱟᱣ ᱠᱟᱫᱟ, ᱞᱮᱠᱤᱱ ᱡᱮ ᱱᱤᱭᱟᱹ ᱵᱟᱹᱲᱤᱡ ᱥᱤᱱ ᱠᱟᱱ, ᱱᱤᱭᱟᱹ ᱥᱤᱱ ᱟᱹᱰᱤ ᱵᱟᱹᱲᱤᱡ ᱠᱚ ᱩᱫᱩᱜ ᱠᱟᱫᱟ᱾ ᱵᱩᱠᱟᱹ ᱪᱚᱜ ᱟᱛᱮ, ᱢᱚᱪᱟ ᱪᱚᱜ ᱟᱛᱮ, ᱦᱟᱸᱰᱮ ᱛᱩᱱᱩᱢᱮᱢ, ᱱᱚᱸᱰᱮ ᱛᱩᱱᱩᱢᱮᱢ, ᱟᱭᱢᱟ ᱞᱮᱠᱟᱱ ᱥᱤᱱ ᱠᱚ ᱩᱫᱩᱜ ᱠᱟᱫᱟ᱾ ᱞᱮᱠᱤᱱ ᱱᱤᱭᱟᱹ ᱥᱤᱱ ᱟᱵᱚᱣᱟᱜ ᱥᱚᱢᱟᱡᱽ ᱮ ᱵᱟᱹᱲᱤᱡ ᱫᱟ, ᱥᱚᱢᱟᱡᱽ ᱮ ᱵᱟᱹᱲᱤᱡ ᱫᱟ᱾ ᱧᱮᱞ ᱢᱟᱠᱚ ᱧᱮᱞ ᱠᱟᱜ, ᱚᱱᱟ 1.5 ᱞᱟᱠᱷ ᱦᱚᱲ ᱠᱚ ᱧᱮᱞ ᱠᱟᱫᱟ, ᱞᱮᱠᱤᱱ ᱟᱵᱚᱣᱟᱜ ᱥᱚᱢᱟᱡᱽ ᱡᱚ ᱮᱯᱷᱮᱠᱴ ᱯᱟᱲᱟᱜ ᱠᱟᱱ, ᱱᱤᱭᱟᱹ ᱵᱟᱠᱚ ᱜᱩᱱᱟᱹᱱ ᱫᱟᱲᱮᱭᱟᱜ ᱠᱟᱱᱟ᱾ ᱟᱨ ᱚᱠᱚᱭᱴᱟᱜ ᱠᱩᱲᱤ ᱠᱟᱱᱟ ᱚᱱᱠᱟᱱᱟᱜ ᱦᱤᱨᱠᱷᱟᱹ ᱥᱤᱱ ᱡᱚᱭ ᱚᱱᱟᱭ ᱯᱷᱳᱴᱳᱭ ᱠᱷᱤᱪᱟᱹᱣ ᱦᱚᱪᱚ ᱠᱮᱫᱮ ᱥᱮ ᱵᱷᱤᱰᱤᱭᱳᱭ ᱵᱮᱱᱟᱣ ᱦᱚᱪᱚ ᱠᱮᱫᱮ, ᱟᱹᱰᱤ ᱪᱷᱤᱱᱟᱹᱨ ᱟᱭᱳ ᱦᱚᱲ ᱠᱟᱱ ᱜᱮᱭᱟᱭ ᱩᱱᱤ ᱫᱚ ᱡᱟᱹᱱᱤᱡ᱾ ᱟᱵᱚᱣᱟᱜ ᱥᱚᱢᱟᱡᱽ ᱪᱮᱠᱟᱛᱮ ᱵᱟᱠᱚ ᱜᱩᱱᱟᱹᱱ ᱞᱮᱱᱟ, ᱟᱵᱚᱣᱟᱜ ᱥᱚᱢᱟᱡᱽ ᱪᱮᱠᱟᱛᱮ ᱵᱟᱹᱲᱤᱡᱚᱜ ᱠᱟᱱᱟ, ᱱᱤᱭᱟᱹ ᱡᱚ ᱱᱤᱝᱠᱟ ᱠᱚ ᱩᱫᱩᱜ ᱟᱠᱚ ᱠᱟᱱ ᱫᱤᱥᱚᱢ ᱨᱮᱱ ᱦᱚᱲ᱾ ᱵᱷᱳᱡᱽᱯᱩᱨᱤ, ᱦᱤᱱᱫᱤ, ᱦᱚᱞᱤᱣᱩᱰ, ᱵᱚᱞᱤᱣᱩᱰ, ᱱᱤᱭᱟᱹ ᱫᱚ ᱤᱠᱟᱹ ᱠᱟᱢ ᱫᱚ ᱟᱵᱚᱣᱟᱜ ᱛᱚᱣᱟ ᱞᱮᱠᱟᱱ ᱥᱟᱱᱛᱟᱞ ᱥᱚᱢᱟᱡᱽ ᱠᱟᱱᱟ, ᱟᱹᱫᱤᱵᱟᱹᱥᱤ ᱠᱟᱱᱟ ᱵᱚᱱ᱾ ᱟᱫᱚ ᱟᱹᱫᱤᱵᱟᱹᱥᱤ ᱦᱚᱲ ᱜᱮ ᱟᱜᱟᱨ ᱱᱤᱝᱠᱟᱢ ᱩᱫᱩᱜ ᱠᱷᱟᱡ, ᱯᱷᱤᱨ ᱞᱟᱦᱟᱛᱮ ᱪᱮᱫ ᱞᱮᱠᱟᱛᱮ ᱟᱵᱚ ᱵᱚᱱ ᱛᱟᱦᱮᱸ ᱠᱟᱱᱟ ᱵᱷᱟᱜᱽᱣᱟ ᱰᱮᱸᱜᱟ, ᱟᱜᱟᱨ ᱱᱤᱝᱠᱟ ᱜᱮᱢ ᱩᱫᱩᱜ ᱠᱷᱟᱡ ᱞᱟᱦᱟᱛᱮᱱ ᱞᱮᱠᱟ ᱜᱮ, ᱛᱚ ᱵᱷᱟᱜᱽᱣᱟ ᱰᱮᱸᱜᱟ ᱜᱮ ᱴᱷᱤᱠ ᱠᱟᱱᱟ᱾ ᱟᱫᱚ ᱪᱮᱫᱟᱜ ᱫᱚ ᱠᱤᱪᱨᱤᱡ ᱮᱢ ᱦᱚᱨᱚᱜ ᱠᱟᱫᱟ? ᱪᱮᱫᱟᱜ ᱱᱤᱝᱠᱟᱢ ᱵᱟᱹᱲᱤᱡ ᱥᱤᱱᱮᱢ ᱩᱫᱩᱜ ᱫᱟ ᱟᱢ? ᱱᱤᱛᱚᱜ ᱦᱚᱲ ᱟᱵᱚ ᱵᱚᱫᱚᱞᱚᱜ ᱠᱟᱱᱟ, ᱯᱚᱨᱤᱵᱚᱨᱛᱚᱱᱚᱜ ᱠᱟᱱᱟ ᱵᱚᱱ ᱟᱵᱚ ᱦᱚᱲ, ᱞᱮᱠᱤᱱ ᱱᱤᱛᱚᱜ ᱟᱢ ᱱᱤᱝᱠᱟ ᱵᱟᱹᱲᱤᱡ ᱥᱤᱱᱮᱢ ᱩᱫᱩᱜᱟ ᱟᱵᱚ ᱥᱚᱢᱟᱡᱽ ᱨᱮ, ᱛᱚ ᱦᱤᱡᱩᱜ ᱠᱟᱱ ᱵᱷᱚᱵᱤᱥ ᱪᱮᱫ ᱞᱮᱠᱟ ᱵᱮᱱᱟᱜ ᱛᱟᱵᱚᱱᱟ? ᱱᱤᱛ ᱜᱮ ᱱᱤᱝᱠᱟ ᱦᱩᱭᱩᱜ ᱠᱟᱱᱟ, ᱛᱚ ᱪᱮᱫ ᱞᱮᱠᱟ ᱵᱮᱱᱟᱜ ᱛᱟᱵᱚᱱᱟ? ᱤᱧ ᱯᱷᱳᱱ ᱟᱫᱮ ᱛᱟᱦᱮᱸᱜᱼᱟ, ᱢᱮᱱᱫᱟ ᱤᱧᱟᱹᱜ ᱤᱭᱟᱹ ᱠᱚ ᱦᱮᱠ ᱞᱮᱫᱟ᱾ ᱟᱨᱮ ᱦᱮᱠ ᱞᱮᱫᱟᱭ ᱪᱮᱫ ᱵᱚᱞᱮ, ᱚᱱᱟ ᱡᱚ ᱚᱱᱟ ᱦᱮᱠ ᱠᱟᱛᱮ ᱚᱱᱟ ᱡᱚ ᱵᱷᱤᱰᱤᱭᱳᱭ ᱵᱮᱱᱟᱣ ᱠᱮᱫ, ᱚᱱᱟ ᱪᱤᱠᱟᱭ ᱰᱟᱞᱟᱣ ᱠᱮᱫᱟ ᱩᱱᱤ? ᱟᱨ ᱚᱱᱟᱭ ᱦᱮᱠ ᱞᱮᱫᱟ ᱠᱩᱪᱷᱩ ᱰᱟᱭᱨᱮᱠᱴᱚᱨ ᱟᱨ ᱯᱨᱚᱰᱭᱩᱥᱟᱨ, ᱱᱩᱠᱩ ᱠᱟᱱᱟ ᱠᱚ, ᱡᱟᱫᱚᱵ ᱠᱟᱱᱟ ᱠᱚ᱾ ᱟᱪᱪᱷᱟᱧ ᱠᱩᱞᱤᱭᱮᱫ ᱢᱮᱭᱟ, ᱩᱱᱤ ᱪᱮᱫ ᱥᱮᱨᱮᱧᱮ ᱵᱩᱡᱷᱟᱹᱣ ᱠᱮᱫᱟ? ᱵᱚᱞᱮ ᱩᱱᱤ ᱪᱤᱠᱟᱭ ᱥᱮᱨᱮᱧᱮ ᱵᱩᱡᱷᱟᱹᱣ ᱠᱮᱫᱟ, ᱥᱟᱱᱛᱷᱟᱞᱤ ᱥᱮᱨᱮᱧ? ᱟᱨ ᱯᱨᱚᱰᱭᱩᱥᱟᱨ ᱰᱟᱭᱨᱮᱠᱴᱚᱨᱮᱢ ᱞᱟᱹᱭᱮᱫ ᱠᱟᱱᱟ, ᱩᱱᱠᱩ ᱤᱭᱟᱹ ᱠᱟᱹᱴᱤᱡ ᱡᱟᱫᱚᱵ ᱠᱟᱱᱟ ᱠᱚ, ᱞᱮᱠᱤᱱ ᱥᱟᱨᱟᱥᱟᱨᱤ ᱡᱷᱩᱴ ᱠᱟᱱᱟ᱾ ᱡᱟᱦᱟᱱᱟᱜ ᱩᱱᱤ ᱨᱚᱲ ᱜᱮ ᱵᱟᱭ ᱨᱚᱲ ᱫᱟᱲᱮᱭᱟᱜᱼᱟ, ᱩᱱᱤ ᱡᱟᱫᱚᱵ᱾ ᱟᱢᱟᱜ ᱦᱚᱲ ᱛᱮ ᱟᱨ ᱵᱚᱞᱮ ᱟᱢ ᱢᱮᱱᱟ ᱵᱚᱞᱮ ᱤᱭᱟᱹ ᱦᱮᱠ ᱞᱮᱫ ᱛᱤᱧᱟᱹ ᱠᱚ, ᱥᱮ ᱠᱚ ᱪᱮᱠᱟ ᱞᱮᱫ ᱛᱤᱧᱟᱹ, ᱤᱧ ᱨᱮᱠᱚᱨᱰ ᱞᱮᱫᱟ ᱱᱤᱭᱟᱹ ᱠᱟᱛᱷᱟ, ᱩᱱᱤᱭᱟᱜ ᱠᱟᱛᱷᱟ, ᱞᱮᱠᱤᱱ ᱱᱤᱭᱟᱹ ᱵᱟᱝ ᱮᱰᱤᱴᱚᱜ ᱠᱟᱱᱛᱮ ᱵᱟᱹᱧ ᱩᱫᱩᱜ ᱟᱸᱡᱚᱢ ᱦᱚᱪᱚᱭᱮᱫ ᱯᱮ ᱠᱷᱟᱱ ᱟᱸᱡᱚᱢ ᱦᱚᱪᱚ ᱠᱮᱯᱮ ᱠᱮᱭᱟ᱾ ᱱᱤᱭᱟᱹ ᱠᱟᱛᱷᱟ ᱩᱱᱤ ᱫᱚ ᱡᱟᱦᱟᱸ ᱡᱷᱩᱴ ᱮ ᱨᱚᱲ ᱮᱫᱟ, ᱢᱮᱱᱫᱟᱭ ᱩᱱᱠᱩ ᱠᱚ ᱤᱭᱟᱹ ᱰᱟᱭᱨᱮᱠᱴᱚᱨ ᱠᱟᱱᱟ ᱠᱚ, ᱡᱟᱫᱚᱵ ᱠᱟᱱᱟ ᱠᱚ, ᱦᱟᱱᱠᱟ ᱠᱟᱱᱟ, ᱱᱤᱝᱠᱟ ᱠᱟᱱᱟ ᱠᱚ, ᱞᱮᱠᱤᱱ ᱱᱤᱭᱟᱹ ᱫᱚ ᱡᱚᱛᱚ ᱠᱷᱚᱡ ᱜᱟᱞᱟᱛ ᱮ ᱨᱚᱲ ᱮᱫᱟ᱾ ᱟᱭᱟᱜ ᱵᱷᱤᱰᱤᱭᱳ ᱵᱷᱤᱭᱩᱡᱽ ᱧᱟᱢ ᱞᱟᱹᱜᱤᱫ ᱛᱮ ᱟᱵᱚᱣᱟᱜ ᱥᱚᱢᱟᱡᱽ, ᱛᱚᱣᱟ ᱞᱮᱠᱟᱱ ᱥᱚᱢᱟᱡᱽ ᱮ ᱵᱟᱹᱲᱤᱡ ᱮᱫᱟ᱾ ᱱᱩᱭ ᱟᱨᱡᱮ ᱥᱚᱨᱮᱱ ᱠᱟᱱᱟᱭ ᱟᱨ ᱟᱨᱡᱮ ᱠᱟᱴᱷᱤᱭᱟᱨ ᱧᱩᱛᱩᱢ ᱛᱮ ᱤᱭᱩᱴᱩᱵᱽ ᱪᱮᱱᱮᱞ ᱠᱟᱱ ᱛᱟᱭᱟ᱾ ᱞᱮᱠᱤᱱ ᱡᱤᱛᱱᱟ ᱵᱷᱤ ᱟᱯᱮ ᱥᱟᱢᱟᱡᱤᱠ ᱥᱩᱥᱟᱹᱨᱤᱭᱟᱹ ᱢᱮᱱᱟᱜ ᱯᱮᱭᱟ, ᱱᱤᱭᱟᱹ ᱠᱟᱛᱷᱟ, ᱤᱧᱟᱹᱜ ᱠᱟᱛᱷᱟ ᱯᱮ ᱟᱸᱡᱚᱢᱮᱫ ᱠᱟᱱ ᱠᱷᱟᱡ, ᱛᱚᱯᱮ ᱵᱩᱡᱷᱟᱹᱣᱮᱫ ᱠᱟᱱ ᱠᱷᱟᱡ, ᱛᱚ ᱱᱟᱥᱮᱭᱟᱜ ᱢᱤᱫᱴᱮᱱ ᱠᱟᱛᱷᱟ ᱟᱯᱮ ᱱᱟᱥᱮ ᱵᱤᱨᱳᱫᱷ ᱞᱟᱜᱟᱭ ᱯᱮ᱾ ᱟᱵᱟᱨ ᱵᱟᱯᱮ ᱵᱤᱨᱳᱫᱷ ᱫᱟ, ᱛᱚᱵᱮ ᱱᱤᱝᱠᱟ ᱜᱮ ᱱᱩᱠᱩ ᱟᱨᱦᱚᱸ ᱵᱷᱤᱰᱤᱭᱳ ᱠᱚ ᱵᱮᱱᱟᱣ ᱤᱫᱤᱭᱟ᱾ ᱟᱨ ᱠᱚ ᱵᱮᱱᱟᱣ ᱤᱫᱤ ᱜᱮᱭᱟ᱾ ᱟᱜᱟᱨ ᱩᱱᱠᱩ ᱵᱷᱤᱭᱩᱡᱽ ᱠᱚ ᱧᱟᱢᱮᱫ ᱠᱟᱱ ᱠᱷᱟᱡ, ᱟᱨ ᱠᱤᱪᱷᱩ ᱦᱚᱲ ᱢᱚᱡᱽ ᱠᱚ ᱟᱹᱭᱠᱟᱹᱣᱮᱫ ᱠᱟᱱ ᱠᱷᱟᱡ, ᱩᱱᱠᱩ ᱵᱟᱹᱲᱤᱡ ᱥᱤᱱ ᱦᱚᱸᱠᱚ ᱩᱫᱩᱜ ᱜᱮ᱾ ᱱᱤᱛᱚᱜ 1.5 ᱞᱟᱠᱷ ᱦᱚᱲ ᱠᱚ ᱧᱟᱢ ᱠᱮᱫᱟ, ᱩᱱᱠᱩ ᱵᱟᱹᱲᱤᱡ ᱤᱭᱟᱹ ᱠᱚ ᱧᱟᱢ ᱠᱮᱫᱟ, ᱵᱷᱤᱭᱩᱡᱽ ᱠᱚ ᱧᱟᱢ ᱠᱮᱫᱟ᱾ ᱟᱜᱟᱨ ᱱᱤᱝᱠᱟᱱᱟᱜ ᱵᱷᱤᱰᱤᱭᱳ ᱤᱧᱟᱹᱜ ᱤᱫᱤ ᱪᱟᱞᱟᱜᱼᱟ, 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 ᱟᱵᱚᱣᱟᱜ ᱥᱚᱢᱟᱡᱽ ᱳᱦᱮ, ᱡᱮ ᱞᱟᱦᱟᱛᱮ ᱛᱟᱦᱮᱸ ᱠᱟᱱ ᱠᱚ ᱵᱟᱵᱟ, ᱵᱟᱯ ᱫᱟᱫᱟ ᱦᱚᱲ, ᱪᱮᱫ ᱠᱚ ᱪᱮᱫ ᱠᱟᱱ ᱛᱟᱠᱚ, ᱠᱤᱪᱨᱤᱡ ᱠᱚᱛᱮ ᱠᱚ ᱵᱷᱟᱜᱽᱣᱟᱜ ᱠᱟᱱ ᱛᱟᱦᱮᱸᱜᱼᱟ, ᱚᱱᱮ ᱚᱱᱠᱟᱱ ᱥᱤᱱ ᱜᱮ ᱦᱤᱡᱩᱜᱼᱟ ᱦᱟᱸᱜ᱾ ᱢᱟ ᱛᱚᱵᱮ, ᱢᱟ ᱛᱚᱵᱮ ᱮᱴᱟᱜ ᱵᱷᱤᱰᱤᱭᱳ ᱵᱚᱱ ᱧᱟᱯᱟᱢᱟ᱾ ᱢᱟ ᱛᱚᱵᱮ ᱥᱟᱹᱜᱩᱱ ᱡᱚᱦᱟᱨ᱾